ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱛᱮᱦᱮᱧ ᱫᱚ ᱢᱤᱫ ᱞᱟᱹᱠᱛᱤᱭᱟᱱ ᱵᱮᱣᱨᱟ ᱟᱹᱜᱩ ᱠᱟᱛᱮ ᱥᱮᱴᱮᱨ ᱦᱩᱭ ᱟᱠᱟᱱᱟ᱾ ᱟᱨ ᱱᱚᱣᱟ ᱵᱮᱣᱨᱟ ᱫᱚ ᱦᱟᱸᱜ ᱯᱟᱹᱴᱷᱩᱣᱟᱹ ᱜᱤᱫᱽᱨᱟᱹ ᱠᱚ ᱵᱟᱠᱷᱨᱟ ᱟᱹᱰᱤ ᱜᱟᱱ ᱠᱟᱹᱢᱤ ᱨᱮ ᱞᱟᱜᱟᱜᱼᱟ᱾ ᱛᱚ ᱟᱹᱞᱤᱧ ᱥᱟᱞᱟᱜ ᱛᱮ ᱢᱮᱱᱟᱜ ᱠᱤᱱᱟ ᱦᱟᱸᱜ ᱱᱩᱠᱤᱱ ᱪᱟᱸᱫᱽᱨᱟᱭ ᱥᱚᱨᱮᱱ ᱜᱚᱢᱠᱮ ᱛᱟᱹᱠᱤᱱ᱾ ᱱᱩᱠᱤᱱ ᱫᱚ ᱦᱟᱸᱜ PG student, MSCBD university ᱨᱮᱱ᱾ MSCBD university ᱢᱮᱱ ᱫᱚ ᱦᱟᱸᱜ ᱢᱚᱦᱟᱨᱟᱡᱟ ᱥᱨᱤᱨᱟᱢ ᱪᱚᱸᱫᱽᱨᱚ ᱵᱷᱚᱸᱡᱽ ᱫᱮᱣ ᱤᱭᱩᱱᱤᱵᱷᱟᱨᱥᱤᱴᱤ᱾ ᱟᱨ ᱱᱚᱣᱟ ᱫᱚ ᱦᱟᱸᱜ ᱵᱟᱹᱨᱯᱟᱫᱟ ᱛᱚᱠᱚᱛᱯᱩᱨ ᱨᱮ ᱢᱮᱱᱟᱜᱼᱟ ᱦᱟᱸᱜ, ᱡᱟᱦᱟᱸ ᱩᱲᱤᱥᱥᱟ ᱨᱮᱱᱟᱜ ᱢᱚᱭᱩᱨᱵᱷᱚᱸᱡᱽ ᱰᱤᱥᱴ ᱵᱟᱹᱨᱯᱟᱫᱟ ᱛᱚᱠᱚᱛᱯᱩᱨ ᱨᱮ᱾ ᱛᱚ ᱚᱱᱟ ᱤᱭᱩᱱᱤᱵᱷᱟᱨᱥᱤᱴᱤ ᱯᱟᱦᱴᱟ ᱠᱷᱚᱱ ᱜᱮ ᱱᱚᱣᱟ ᱥᱩᱪᱚᱱᱟ ᱫᱚ ᱦᱮᱡ ᱟᱠᱟᱱᱟ, ᱱᱚᱣᱟ ᱞᱟᱹᱠᱛᱤᱭᱟᱱ ᱵᱮᱣᱨᱟ ᱫᱚ ᱦᱮᱡ ᱟᱠᱟᱱᱟ ᱯᱟᱹᱴᱷᱩᱣᱟᱹ ᱜᱤᱫᱽᱨᱟᱹ ᱠᱚ ᱵᱟᱠᱷᱨᱟ᱾ ᱛᱚ ᱚᱱᱟ ᱵᱮᱣᱨᱟ ᱠᱟᱹᱴᱤᱡ ᱞᱤᱧ ᱞᱟᱹᱭ ᱥᱟᱰᱮᱭᱟᱯᱮᱭᱟ, ᱥᱮ ᱪᱮᱫ? ᱴᱷᱤᱠ᱾ ᱛᱚ ᱚᱱᱟ ᱫᱚ ᱦᱟᱸᱜ ᱦᱩᱭᱩᱜ ᱠᱟᱱᱟ, ᱡᱟᱦᱟᱸ ᱛᱤᱱᱟᱹᱜ ᱜᱮ MSCBD university under ᱨᱮ ᱡᱟᱦᱟᱸ ᱛᱤᱱᱟᱹᱜ ᱜᱮ ᱰᱤᱜᱽᱨᱤ ᱠᱚᱞᱮᱡᱽ ᱢᱮᱱᱟᱜᱼᱟ, ᱡᱷᱚᱛᱚ ᱰᱤᱜᱽᱨᱤ ᱠᱚᱞᱮᱡᱽ ᱨᱮᱜᱮ ᱱᱤᱛ ᱦᱟᱸᱜ ᱮᱰᱢᱤᱥᱚᱱ ᱪᱟᱹᱞᱩᱜᱼᱟ, +3 ᱮᱰᱢᱤᱥᱚᱱ᱾ ᱴᱷᱤᱠ᱾ ᱛᱚ +3 ᱡᱚ ᱯᱷᱟᱥᱴ ᱤᱭᱟᱨ ᱡᱟᱦᱟᱸ ᱛᱤᱱᱟᱹᱜ ᱜᱤᱫᱽᱨᱟᱹ ᱜᱮ ᱦᱟᱸᱜ ᱠᱚᱲᱟ ᱠᱩᱲᱤ ᱠᱚ ᱮᱰᱢᱤᱥᱚᱱᱚᱜᱼᱟ, ᱛᱚ ᱚᱱᱟ ᱵᱷᱤᱛᱤᱨ ᱠᱷᱚᱱ ᱟᱵᱚ ᱥᱟᱱᱛᱟᱲ ᱜᱤᱫᱽᱨᱟᱹ ᱠᱚ ᱵᱟᱠᱷᱨᱟ ᱱᱚᱣᱟ ᱠᱷᱚᱵᱚᱨ ᱫᱚ ᱦᱟᱸᱜ, ᱱᱚᱣᱟ ᱠᱟᱛᱷᱟ ᱫᱚ, ᱡᱟᱦᱟᱸᱭ ᱟᱵᱚ ᱥᱟᱱᱛᱟᱲ ᱜᱤᱫᱽᱨᱟᱹ ᱠᱚ +3 ᱯᱷᱟᱥᱴ ᱤᱭᱟᱨ ᱮᱰᱢᱤᱥᱚᱱ ᱠᱟᱛᱮ ᱟᱨᱴᱥ, ᱥᱟᱭᱮᱱᱥ ᱟᱨ ᱵᱟᱝ ᱠᱚᱢᱟᱨᱥ ᱛᱮ ᱮᱰᱢᱤᱥᱚᱱ ᱦᱟᱛᱟᱣ ᱯᱚᱨᱮ ᱥᱮᱠᱮᱱᱰ ᱥᱮᱢᱤᱥᱴᱟᱨ ᱨᱮ ᱡᱟᱦᱟᱸ ᱟᱵᱚ MIL ᱢᱮᱱᱛᱮ ᱢᱤᱫᱴᱟᱝ ᱥᱟᱵᱡᱮᱠᱴ ᱛᱟᱦᱮᱱ ᱠᱟᱱᱟ, ᱛᱚ ᱚᱱᱟ MIL subject ᱫᱚ ᱟᱵᱚ ᱫᱚ ᱦᱟᱸᱜ ᱥᱟᱱᱛᱟᱲ ᱵᱚᱱ ᱫᱚᱦᱚ ᱫᱟᱲᱮᱭᱟᱜᱼᱟ, MIL subject ᱫᱚ᱾ ᱴᱷᱤᱠ᱾ ᱢᱟᱲᱟᱝ ᱫᱚ MIL subject ᱫᱚ ᱪᱮᱫ ᱵᱚᱱ ᱫᱚᱦᱚᱭᱮᱫ ᱛᱟᱦᱮᱸᱜᱼᱟ? ᱩᱲᱤᱭᱟᱹ ᱵᱚᱱ ᱫᱚᱦᱚᱭᱮᱫ ᱛᱟᱦᱮᱸᱜᱼᱟ, ᱦᱤᱱᱫᱤ ᱵᱚᱱ ᱫᱚᱦᱚᱭᱮᱫ ᱛᱟᱦᱮᱸᱜᱼᱟ, ᱟᱨ ᱵᱟᱝ ᱥᱟᱝᱥᱠᱨᱤᱛ ᱵᱚᱱ ᱫᱚᱦᱚᱭᱮᱫ ᱛᱟᱦᱮᱸᱜᱼᱟ᱾ ᱱᱤᱛᱚᱜ ᱫᱚ ᱦᱟᱸᱜ ᱱᱚᱣᱟ ᱥᱩᱪᱚᱱᱟ ᱦᱮᱡ ᱟᱠᱟᱱᱟ, ᱟᱵᱚ ᱥᱟᱱᱛᱟᱲ ᱵᱚᱱ ᱫᱚᱦᱚ ᱫᱟᱲᱮᱭᱟᱜᱼᱟ, ᱥᱟᱱᱛᱟᱲ ᱫᱚᱦᱚ ᱵᱟᱠᱷᱨᱟ ᱜᱚᱴᱟ ᱜᱮ ᱦᱟᱸᱜ ᱠᱚ ᱫᱚᱦᱚ ᱫᱟᱲᱮᱭᱟᱜᱼᱟ᱾ ᱚᱱᱟ ᱦᱟᱸᱜ ᱱᱤᱛᱚᱜ ᱥᱤᱥᱴᱮᱢ ᱪᱟᱹᱞᱩ ᱟᱠᱟᱱᱟ᱾ ᱪᱟᱹᱞᱩ ᱟᱠᱟᱱᱟ᱾ ᱛᱚ ᱡᱩᱫᱤ ᱱᱚᱣᱟ ᱮᱰᱢᱤᱥᱚᱱ ᱡᱚᱠᱷᱟ ᱡᱩᱫᱤ ᱮᱴᱠᱮᱴᱚᱬᱮ ᱠᱚ ᱥᱤᱨᱡᱟᱹᱣᱮᱫᱼᱟ ᱡᱟᱦᱟᱸᱭ ᱯᱟᱹᱴᱷᱩᱣᱟᱹ ᱠᱚ, ᱟᱵᱚ ᱥᱟᱱᱛᱟᱲ ᱯᱟᱹᱴᱷᱩᱣᱟᱹ ᱠᱚ, ᱡᱟᱦᱟᱸᱭ ᱦᱟᱸᱜ ᱮᱴᱠᱮᱴᱚᱬᱮ ᱠᱚ ᱵᱩᱡᱷᱟᱹᱣᱮᱫᱼᱟ ᱡᱮ ᱥᱟᱱᱛᱟᱲ ᱮᱰᱢᱤᱥᱚᱱ ᱡᱚᱠᱷᱟ ᱮᱴᱠᱮᱴᱚᱬᱮᱧ ᱵᱩᱡᱷᱟᱹᱣᱮᱫᱼᱟ, ᱛᱚᱵᱮ ᱩᱱᱠᱩ ᱦᱟᱸᱜ ᱠᱚ ᱠᱚᱱᱴᱟᱠᱴ ᱫᱟᱲᱮᱭᱟᱠᱚᱣᱟ᱾ ᱚᱠᱚᱭ ᱠᱚ ᱠᱚᱱᱴᱟᱠᱴ ᱠᱚᱣᱟ? ᱵᱟᱝᱟ, All Odisha Santali PG Student Association, ᱵᱟᱹᱨᱯᱟᱫᱟ, ᱢᱚᱭᱩᱨᱵᱷᱚᱸᱡᱽ, ᱩᱲᱤᱥᱥᱟ᱾ ᱡᱟᱦᱟᱸ ᱠᱤ ᱩᱲᱤᱥᱥᱟ ᱨᱮᱱ ᱟᱵᱚ ᱡᱟᱦᱟᱸ ᱩᱲᱤᱥᱥᱟ ᱯᱚᱱᱚᱛ ᱟᱵᱚ ᱢᱚᱭᱩᱨᱵᱷᱚᱸᱡᱽ ᱨᱮ ᱦᱟᱸᱜ ᱟᱵᱚ MSCBD university ᱡᱟᱦᱟᱸ ᱨᱮ ᱦᱮᱱᱟᱜᱼᱟ, ᱚᱸᱰᱮ ᱦᱟᱸᱜ All Odisha Santali PG Students Association ᱢᱮᱱᱟᱜᱼᱟ, ᱟᱵᱚ ᱥᱟᱱᱛᱟᱲ ᱜᱤᱫᱽᱨᱟᱹ ᱵᱟᱠᱷᱨᱟ᱾ ᱛᱚ ᱩᱱᱠᱩ ᱥᱟᱞᱟᱜ ᱱᱩᱠᱩ ᱠᱚ ᱠᱚᱱᱴᱟᱠᱴ ᱫᱟᱲᱮᱭᱟᱜᱼᱟ, ᱠᱚᱱᱴᱟᱠᱴ ᱱᱚᱢᱵᱚᱨ ᱠᱚᱠᱚ ᱮᱢ ᱠᱟᱜᱼᱟ, ᱚᱱᱟ ᱦᱟᱸᱜ ᱞᱤᱧ ᱞᱟᱹᱭ ᱥᱟᱰᱮᱭᱟ᱾ ᱛᱚ ᱚᱱᱟ ᱱᱚᱢᱵᱚᱨ ᱨᱮᱯᱮ ᱠᱚᱱᱴᱟᱠᱴ ᱠᱟᱛᱮ ᱯᱮ ᱨᱚᱯᱚᱲ ᱫᱟᱲᱮᱭᱟᱜᱼᱟ, ᱱᱚᱝᱠᱟ ᱱᱚᱝᱠᱟ ᱮᱴᱠᱮᱴᱚᱬᱮ ᱦᱩᱭᱩᱜ ᱠᱟᱱᱟ, ᱥᱮ ᱱᱚᱣᱟ ᱠᱷᱟᱹᱛᱤᱨ ᱟᱹᱞᱤᱧᱟᱜ ᱮᱰᱢᱤᱥᱚᱱ ᱵᱟᱠᱚ ᱦᱟᱛᱟᱣᱮᱫᱼᱟ ᱥᱟᱱᱛᱟᱲ ᱛᱮ, ᱴᱷᱤᱠ, ᱴᱷᱤᱠ᱾ ᱪᱮᱫ ᱪᱤᱠᱟᱹ ᱦᱩᱭᱩᱜᱼᱟ? ᱛᱚ ᱟᱹᱞᱤᱧ ᱞᱤᱧ ᱞᱟᱹᱭ ᱥᱚᱫᱚᱨᱟ ᱱᱤᱱᱟᱹᱜ ᱠᱟᱛᱷᱟ ᱡᱮ ᱟᱵᱚ ᱥᱟᱱᱛᱟᱲ ᱜᱤᱫᱽᱨᱟᱹ ᱦᱩᱭ ᱠᱟᱛᱮ ᱡᱩᱫᱤ ᱥᱟᱱᱛᱟᱲ ᱛᱮ ᱟᱵᱚ ᱱᱚᱣᱟ MIL ᱵᱟᱵᱚᱱ ᱫᱚᱦᱚᱭᱟ, ᱠᱚᱢᱯᱟᱞᱥᱟᱨᱤ ᱥᱟᱵᱡᱮᱠᱴ, ᱛᱚᱵᱮ ᱢᱤᱫᱴᱟᱝ ᱞᱟᱡᱟᱣ ᱦᱚᱸ ᱵᱩᱡᱷᱟᱹᱜᱼᱟ ᱥᱮ ᱵᱟᱝᱟ? ᱥᱟᱱᱛᱟᱲ ᱜᱤᱫᱽᱨᱟᱹ ᱦᱩᱭ ᱠᱟᱛᱮ ᱥᱟᱱᱛᱟᱲ ᱚᱞᱚᱜ ᱵᱚᱱ ᱵᱟᱰᱟᱭᱟ, ᱥᱟᱱᱛᱟᱲ ᱛᱮ MIL ᱡᱩᱫᱤ ᱵᱟᱵᱚᱱ ᱫᱚᱦᱚᱭᱟ, ᱦᱤᱱᱫᱤ ᱵᱚᱱ ᱫᱚᱦᱚᱭᱟ, ᱩᱲᱤᱭᱟᱹ ᱵᱚᱱ ᱫᱚᱦᱚᱭᱟ, ᱥᱚᱝᱥᱠᱨᱤᱛ ᱵᱚᱱ ᱫᱚᱦᱚᱭᱟ, ᱛᱚᱵᱮ ᱟᱹᱰᱤ ᱞᱟᱡᱟᱣ ᱨᱮᱱᱟᱜ ᱠᱟᱛᱷᱟ᱾ ᱟᱵᱚ ᱚᱱᱟ ᱠᱷᱟᱹᱛᱤᱨ ᱞᱟᱹᱭ ᱥᱚᱫᱚᱨ ᱦᱩᱭᱩᱜ ᱠᱟᱱᱟ ᱡᱮ ᱥᱟᱱᱛᱟᱲ ᱛᱮᱵᱚᱱ ᱫᱚᱦᱚᱭ ᱢᱟ᱾ ᱫᱚᱦᱚᱭ ᱢᱟ᱾ ᱤᱱᱟᱹ ᱠᱷᱟᱱ ᱫᱚ ᱱᱚᱣᱟ ᱫᱟᱨᱟᱭ ᱛᱮ ᱪᱮᱫ ᱪᱤᱠᱟᱹᱜᱼᱟ? ᱟᱜᱟᱢ ᱫᱤᱱ ᱨᱮᱱ ᱯᱟᱹᱴᱷᱩᱣᱟᱹ ᱠᱚ, ᱩᱱᱠᱩ ᱟᱵᱚ ᱠᱚ ᱧᱮᱞᱛᱮ, ᱟᱯᱮ ᱠᱚ ᱧᱮᱞᱛᱮ, ᱩᱱᱠᱩ ᱠᱚ ᱟᱨᱦᱚᱸ ᱩᱱᱠᱩ ᱵᱷᱤᱛᱤᱨ ᱨᱮ ᱠᱟᱹᱴᱤᱡ ᱢᱚᱱᱮ ᱨᱮ ᱫᱤᱞ ᱫᱟᱲᱮ ᱠᱚ ᱧᱟᱢᱟ᱾ ᱟᱵᱚᱨᱮᱱ ᱥᱤᱱᱤᱭᱚᱨ ᱦᱚᱸ ᱜᱤᱫᱽᱨᱟᱹ ᱠᱚ, ᱫᱟᱹᱭ ᱠᱚ, ᱫᱟᱫᱟ ᱠᱚ, ᱩᱱᱠᱩ ᱥᱟᱱᱛᱟᱲ ᱛᱮᱠᱚ ᱚᱞ ᱞᱮᱱᱟ᱾ ᱚᱞ ᱞᱮᱱᱟ ᱠᱚ᱾ ᱛᱚ ᱟᱞᱮ ᱦᱚᱸ ᱱᱤᱦᱟᱹᱛᱤ ᱥᱟᱱᱛᱟᱲ ᱜᱮᱞᱮ ᱫᱚᱦᱚᱭᱟ᱾ ᱫᱚᱦᱚᱭᱟ᱾ ᱱᱚᱣᱟ ᱨᱮᱱᱟᱜ ᱵᱮᱱᱤᱯᱷᱤᱴ ᱦᱚᱸ ᱦᱮᱱᱟᱜᱼᱟ ᱢᱟᱲᱟᱝ ᱥᱮᱫ᱾ ᱴᱷᱤᱠ᱾ ᱡᱟᱦᱟᱸᱭ ᱟᱵᱚ MIL ᱥᱟᱱᱛᱟᱲ ᱵᱚᱱ ᱫᱚᱦᱚᱭᱟ, ᱢᱟᱲᱟᱝ ᱥᱮᱫ ᱨᱮ ᱡᱩᱫᱤ ᱩᱱᱤ ᱥᱟᱱᱛᱟᱲ ᱛᱮ PG ᱥᱟᱱᱟᱭᱮᱭᱟ, MPhil ᱥᱟᱱᱟᱭᱮᱭᱟ, PhD ᱥᱟᱱᱟᱭᱮᱭᱟ, BEd ᱥᱟᱱᱟᱭᱮᱭᱟ, ᱛᱚᱵᱮ ᱥᱟᱱᱛᱟᱲ ᱛᱮ ᱠᱚᱨᱟᱣ ᱫᱟᱲᱮᱭᱟᱜᱼᱟ᱾ ᱠᱚᱨᱟᱣ ᱫᱟᱲᱮᱭᱟᱜᱼᱟ᱾ ᱛᱚ ᱪᱟᱹᱠᱨᱤ ᱡᱚᱠᱷᱚᱱ ᱦᱚᱸ ᱩᱱᱤ ᱥᱩᱵᱤᱫᱷᱟᱜᱼᱟᱭ ᱥᱮ ᱵᱟᱝᱟ? ᱩᱱᱤ ᱡᱩᱫᱤ ᱱᱚᱣᱟ ᱠᱚᱭ ᱠᱚᱨᱟᱣᱮᱫᱼᱟᱭ, ᱢᱟᱲᱟᱝ ᱥᱮᱫ ᱦᱚᱸ ᱱᱚᱣᱟ ᱠᱚᱭ ᱠᱚᱨᱟᱣ ᱫᱟᱲᱮᱭᱟᱜᱼᱟ, ᱥᱩᱵᱤᱫᱷᱟᱜᱼᱟᱭ ᱪᱟᱹᱠᱨᱤ ᱵᱟᱠᱷᱨᱟ᱾ ᱴᱷᱤᱠ᱾ ᱟᱨ ᱡᱩᱫᱤ ᱟᱨᱦᱚᱸ ᱡᱩᱫᱤ ᱩᱱᱤᱭᱟᱜ ᱠᱩᱠᱢᱩ ᱛᱟᱹᱦᱩ ᱞᱟᱹᱴᱩ ᱜᱮᱭᱟ, ᱛᱟᱹᱦᱩ ᱢᱟᱨᱟᱝ ᱜᱮᱭᱟ, ᱩᱱᱤ ᱡᱩᱫᱤ UPSC exam ᱠᱚ ᱮᱢ ᱥᱟᱱᱟᱭᱮᱭᱟ, ᱛᱚᱵᱮ ᱢᱟ ᱩᱱᱤ ᱡᱩᱫᱤ ᱠᱚᱞᱮᱠᱴᱚᱨ, ᱟᱵᱚ ᱥᱤᱵᱤᱞ ᱥᱟᱨᱵᱷᱤᱥ ᱮᱠᱡᱟᱢ ᱠᱚ ᱮᱢ ᱠᱟᱛᱮ ᱠᱚᱞᱮᱠᱴᱚᱨ ᱠᱚ ᱪᱟᱹᱠᱨᱤ ᱥᱟᱱᱟᱭᱮᱭᱟ, ᱡᱩᱫᱤ ᱢᱚᱱᱮ ᱢᱚᱱᱮ ᱛᱮ ᱵᱷᱟᱹᱵᱤᱭᱮᱫᱼᱟᱭ, ᱴᱷᱤᱠ᱾ ᱯᱨᱚᱥᱟᱥᱚᱱᱤᱠ ᱥᱮᱵᱟ ᱨᱮ ᱪᱟᱞᱟᱜᱼᱟᱭ, ᱛᱚᱵᱮ ᱩᱱ ᱡᱚᱠᱷᱚᱱ ᱦᱚᱸᱭ ᱥᱩᱵᱤᱫᱷᱟᱜᱼᱟ᱾ ᱴᱷᱤᱠ᱾ ᱥᱟᱱᱛᱟᱲ ᱛᱮ ᱡᱩᱫᱤ ᱱᱚᱝᱠᱟ ᱠᱚᱭ ᱯᱟᱲᱦᱟᱣ ᱤᱫᱤ ᱠᱚᱜᱼᱟ, ᱩᱱᱤ ᱴᱷᱮᱱ ᱢᱟ ᱱᱚᱞᱮᱡᱽ ᱛᱟᱦᱮᱸ ᱠᱚᱜᱼᱟ᱾ ᱛᱟᱦᱮᱸ ᱠᱚᱜᱼᱟ᱾ ᱩᱱ ᱡᱚᱠᱷᱚᱱ ᱚᱱᱠᱟ ᱜᱮ ᱠᱚᱥᱪᱮᱱ ᱦᱤᱡᱩᱜᱼᱟ, ᱩᱱ ᱡᱚᱠᱷᱚᱱ ᱥᱟᱵᱡᱮᱠᱴ ᱦᱤᱡᱩᱜᱼᱟ, ᱡᱚᱠᱷᱚᱱ ᱥᱟᱱᱛᱟᱲ ᱛᱮ ᱡᱚᱠᱷᱚᱱ, ᱩᱱ ᱡᱚᱠᱷᱚᱱ ᱚᱯᱥᱚᱱᱟᱞ ᱥᱟᱵᱡᱮᱠᱴ ᱠᱚ ᱦᱤᱡᱩᱜᱼᱟ, ᱩᱱ ᱡᱚᱠᱷᱚᱱ ᱩᱱᱤ ᱥᱟᱱᱛᱟᱲ ᱛᱮ ᱮᱠᱡᱟᱢ ᱮᱢ ᱠᱟᱛᱮ, ᱵᱷᱟᱹᱜᱤ ᱵᱷᱟᱹᱜᱤ ᱛᱮᱞᱟ ᱮᱢ ᱠᱟᱛᱮ, ᱟᱵᱚ ᱥᱟᱶᱛᱟ ᱨᱮᱱᱟᱜ ᱩᱱᱤ UPSC ᱨᱮ ᱮᱠᱡᱟᱢ ᱨᱮ ᱩᱱᱤ ᱯᱟᱥ ᱫᱟᱲᱮᱭᱟᱜᱼᱟᱭ, ᱥᱮ ᱵᱟᱝᱟ? ᱴᱷᱤᱠ, ᱴᱷᱤᱠ᱾ ᱛᱚ ᱢᱟᱨᱟᱝ ᱢᱟᱨᱟᱝ ᱮᱠᱡᱟᱢ ᱵᱟᱠᱷᱨᱟ ᱦᱚᱸ ᱚᱯᱚᱨᱪᱩᱱᱤᱴᱤ ᱢᱮᱱᱟᱜᱼᱟ, ᱡᱩᱫᱤ ᱟᱵᱚ ᱥᱟᱱᱛᱟᱲ ᱛᱮ ᱱᱤᱛ ᱠᱷᱚᱡ ᱱᱚᱣᱟ ᱠᱚᱵᱚᱱ ᱦᱟᱛᱟᱣ ᱤᱫᱤᱭᱟ᱾ ᱟᱨ ᱢᱤᱫ ᱠᱟᱛᱷᱟ, ᱡᱩᱫᱤ ᱟᱵᱚ ᱵᱟᱵᱚᱱ ᱦᱟᱛᱟᱣᱮᱜᱼᱟ, ᱡᱩᱫᱤ ᱵᱟᱵᱚᱱ ᱦᱟᱛᱟᱣᱮᱜᱼᱟ, ᱮᱴᱟᱜᱟᱜ ᱦᱚᱲᱟᱜ ᱡᱩᱫᱤ ᱵᱚᱱ ᱯᱟᱲᱦᱟᱣᱮᱜᱼᱟ, ᱛᱚᱵᱮ ᱟᱵᱚ ᱥᱟᱱᱛᱟᱲ ᱦᱩᱭ ᱠᱟᱛᱮ ᱥᱟᱱᱛᱟᱲᱟᱜ ᱯᱟᱲᱦᱟᱣ ᱛᱟᱦᱮᱸ ᱛᱩᱞᱩᱡ ᱟᱵᱚ ᱵᱟᱵᱚᱱ ᱦᱟᱛᱟᱣᱟ, ᱛᱚᱵᱮ ᱟᱹᱰᱤ ᱫᱩᱠ ᱵᱩᱡᱷᱟᱹᱜᱼᱟ᱾ ᱫᱩᱠ ᱵᱩᱡᱷᱟᱹᱜᱼᱟ᱾ ᱥᱮ ᱵᱟᱝᱟ? ᱟᱹᱰᱤ ᱫᱩᱠ ᱵᱩᱡᱷᱟᱹᱜᱼᱟ᱾ ᱚᱱᱟ ᱠᱷᱟᱹᱛᱤᱨ ᱟᱹᱞᱤᱧ ᱯᱟᱦᱴᱟ ᱛᱮ ᱱᱮᱦᱚᱨ ᱟᱨ ᱵᱟᱝ MSCBD university ᱯᱟᱦᱴᱟ ᱠᱷᱚᱱ ᱱᱚᱜᱼᱚᱭ ᱡᱮ ᱞᱟᱹᱠᱛᱤᱭᱟᱱ ᱵᱮᱣᱨᱟ ᱦᱮᱡ ᱟᱠᱟᱱᱟ, ᱩᱱᱠᱩ ᱠᱚᱦᱚᱸ ᱱᱚᱣᱟ ᱜᱮ ᱦᱟᱸᱜ ᱠᱚ ᱞᱟᱹᱭ ᱥᱚᱫᱚᱨᱮᱜᱼᱟ, ᱟᱵᱚ ᱥᱟᱱᱛᱟᱲ ᱜᱤᱫᱽᱨᱟᱹ ᱠᱚᱫᱚ ᱥᱟᱱᱛᱟᱲ ᱦᱟᱛᱟᱣ ᱯᱮ, ᱱᱚᱣᱟ ᱦᱮᱡ ᱟᱠᱟᱱᱟ, ᱠᱷᱚᱵᱚᱨ ᱥᱮᱴᱮᱨ ᱟᱠᱟᱱᱟ, ᱟᱵᱚ ᱵᱚᱱ ᱦᱟᱛᱟᱣ ᱞᱮᱠᱷᱟᱱ ᱟᱵᱚᱣᱟᱜ ᱜᱮ, ᱟᱵᱚᱣᱟᱜ ᱥᱟᱶᱛᱟ ᱜᱮ ᱰᱮᱵᱷᱞᱚᱯᱚᱜᱼᱟ᱾ ᱴᱷᱤᱠ, ᱴᱷᱤᱠ᱾ ᱟᱵᱚᱨᱮᱱ ᱥᱟᱶᱛᱟ ᱨᱮᱱ ᱦᱚᱲ ᱜᱮᱠᱚ ᱥᱤᱠᱷᱱᱟᱹᱛᱚᱜᱼᱟ᱾ ᱥᱟᱱᱛᱟᱲ ᱛᱮ ᱵᱟᱰᱟᱭ ᱞᱮᱠᱷᱟᱱ ᱥᱟᱶᱛᱟ ᱨᱮᱱᱟᱜ ᱠᱟᱛᱷᱟ ᱟᱨᱦᱚᱸ ᱡᱟᱹᱥᱛᱤ ᱵᱚᱱ ᱵᱟᱰᱟᱭ ᱫᱟᱲᱮᱭᱟᱜᱼᱟ᱾ ᱴᱷᱤᱠ᱾ ᱥᱮ ᱪᱮᱫ? ᱴᱷᱤᱠ, ᱴᱷᱤᱠ᱾ ᱛᱚ ᱚᱱᱟ ᱠᱷᱟᱹᱛᱤᱨ, ᱛᱚ ᱟᱥᱟᱭᱟᱞᱤᱧ ᱵᱩᱡᱷᱟᱹᱣ ᱠᱮᱜᱼᱟ ᱯᱮ ᱢᱮᱱᱛᱮ᱾ ᱯᱩᱨᱟᱹ ᱥᱤᱢᱯᱚᱞ ᱠᱟᱛᱷᱟ ᱛᱮ ᱞᱟᱹᱭ ᱞᱮᱠᱷᱟᱱ ᱫᱚ, MSCBD university ᱯᱟᱦᱴᱟ ᱠᱷᱚᱱ ᱞᱟᱹᱠᱛᱤᱭᱟᱱ ᱵᱮᱣᱨᱟ ᱥᱮᱴᱮᱨ ᱟᱠᱟᱱᱟ ᱰᱤᱜᱽᱨᱤ ᱠᱚᱞᱮᱡᱽ ᱵᱟᱠᱷᱨᱟ᱾ ᱡᱟᱦᱟᱸ ᱛᱤᱱᱟᱹᱜ ᱜᱮ ᱦᱟᱸᱜ ᱰᱤᱜᱽᱨᱤ ᱠᱚᱞᱮᱡᱽ MSCBD university under ᱨᱮ ᱢᱮᱱᱟᱜᱼᱟ, ᱩᱱᱠᱩ ᱠᱚ ᱱᱤᱛᱚᱜ MIL ᱫᱚ ᱦᱟᱸᱜ ᱥᱟᱱᱛᱟᱲ ᱯᱮ ᱫᱚᱦᱚ ᱫᱟᱲᱮᱭᱟᱜᱼᱟ, ᱠᱚᱢᱯᱟᱞᱥᱚᱨᱤ ᱥᱟᱵᱡᱮᱠᱴ᱾ ᱴᱷᱤᱠ, ᱴᱷᱤᱠ᱾ ᱡᱟᱦᱟᱸᱭ ᱦᱟᱸᱜ ᱯᱟᱥ ᱟᱨ ᱵᱟᱝ ᱚᱱᱟᱨᱥ ᱨᱮ ᱦᱟᱸᱜ ᱱᱤᱛ ᱮᱰᱢᱤᱥᱚᱱ ᱠᱚ ᱦᱟᱛᱟᱣ ᱮᱫᱟ, +3 ᱨᱮ ᱦᱟᱸᱜ, ᱟᱨᱴᱥ, ᱥᱟᱭᱮᱱᱥ, ᱠᱚᱢᱟᱨᱥ ᱛᱮ, ᱩᱱᱠᱩ MIL compulsory ᱵᱚᱱ ᱫᱚᱦᱚ ᱫᱟᱲᱮᱭᱟᱜᱼᱟ᱾ ᱛᱚ ᱱᱚᱜᱼᱚᱭ ᱱᱚᱣᱟ ᱠᱟᱛᱷᱟ ᱜᱮ᱾ ᱟᱨ ᱮᱴᱠᱮᱴᱚᱬᱮ ᱠᱷᱟᱱ ᱢᱟ ᱦᱟᱸᱜ ᱱᱩᱠᱩ ᱵᱚᱱ ᱠᱚᱱᱴᱟᱠᱴ ᱠᱚᱣᱟ, ᱩᱱᱠᱩᱣᱟᱜ ᱠᱚᱱᱴᱟᱠᱴ ᱱᱚᱢᱵᱚᱨ ᱠᱤᱪᱷᱩ ᱞᱤᱧ ᱞᱟᱹᱭ ᱥᱚᱫᱚᱨᱮᱜᱼᱟ᱾ All Odisha Santali PG Student Association, ᱵᱟᱨᱤᱯᱟᱫᱟ, ᱢᱚᱭᱩᱨᱵᱷᱚᱸᱡᱽ, ᱩᱲᱤᱥᱥᱟ᱾ ᱛᱚ ᱩᱱᱠᱩ ᱠᱤᱪᱷᱤ ᱜᱚᱝᱠᱮ ᱠᱚ ᱢᱮᱱᱟᱜ ᱠᱚᱣᱟ᱾ ᱫᱩᱨᱜᱟᱹ ᱥᱚᱨᱮᱱ ᱜᱚᱝᱠᱮ, ᱩᱱᱠᱤᱱᱟᱜ ᱠᱚᱱᱴᱟᱠᱴ ᱱᱚᱢᱵᱚᱨ ᱦᱩᱭᱩᱜ ᱠᱟᱱᱟ 8280540075᱾ ᱫᱩᱥᱨᱟᱹ ᱞᱤᱧ ᱞᱟᱹᱭ ᱥᱚᱫᱚᱨᱮᱜᱼᱟ, 8280540075᱾ ᱵᱤᱠᱨᱚᱢ ᱵᱮᱥᱨᱟ ᱜᱚᱝᱠᱮ ᱛᱟᱹᱠᱤᱱᱟᱜ ᱱᱚᱢᱵᱚᱨ ᱦᱩᱭᱩᱜ ᱠᱟᱱᱟ 6372357371, 6372357371᱾ ᱚᱱᱟ ᱥᱟᱞᱟᱜ ᱛᱮ ᱢᱚᱫᱚᱱ ᱦᱮᱢᱵᱨᱚᱢ ᱜᱚᱝᱠᱮ ᱛᱟᱹᱠᱤᱱᱟᱜ ᱱᱚᱢᱵᱚᱨ ᱦᱩᱭᱩᱜ ᱠᱟᱱᱟ 7855942374, 7855942374᱾ ᱚᱱᱠᱟᱜᱮ ᱫᱩᱠᱷᱩ ᱢᱟᱨᱰᱤ ᱜᱚᱝᱠᱮ ᱛᱟᱹᱠᱤᱱᱟᱜ ᱱᱚᱢᱵᱚᱨ ᱦᱩᱭᱩᱜ ᱠᱟᱱᱟ 8917665497, 8917665497᱾ ᱛᱚ ᱱᱚᱜᱼᱚ ᱱᱚᱣᱟ ᱜᱮ ᱦᱟᱸᱜ ᱵᱟᱲᱟᱭ ᱡᱚᱝ ᱠᱟᱛᱷᱟ, ᱞᱟᱹᱠᱛᱤᱭᱟᱱ ᱵᱮᱣᱨᱟ ᱱᱚᱜᱼᱚ ᱱᱚᱣᱟ ᱜᱮ ᱵᱟᱲᱟᱭ ᱦᱚᱪᱚ ᱠᱮᱫ ᱯᱮᱭᱟᱞᱤᱧ ᱱᱚᱣᱟ BS entertainment ᱯᱟᱦᱴᱟ ᱠᱷᱚᱱ᱾ ᱡᱟᱦᱟᱸᱭ ᱠᱚ ᱦᱟᱸᱜ ᱱᱚᱣᱟ ᱵᱷᱤᱰᱤᱭᱳ ᱵᱚᱱ ᱧᱮᱞᱮᱜᱼᱟ, ᱡᱩᱫᱤ ᱯᱟᱹᱴᱷᱩᱣᱟᱹ ᱜᱤᱫᱽᱨᱟᱹ ᱠᱚᱵᱚᱱ ᱧᱮᱞᱮᱜᱼᱟ, +3 ᱜᱤᱫᱽᱨᱟᱹ ᱠᱚᱵᱚᱱ ᱧᱮᱞᱮᱜᱼᱟ, ᱠᱚᱲᱟ ᱠᱩᱲᱤ ᱠᱚᱵᱚᱱ ᱧᱮᱞᱮᱜᱼᱟ, ᱛᱚᱵᱮ ᱫᱚ ᱱᱮᱜᱼᱮ ᱱᱤᱭᱟᱹ ᱠᱟᱹᱴᱤᱡ ᱥᱤᱨᱤᱭᱟᱥ ᱧᱚᱜ ᱵᱚᱱ ᱦᱟᱛᱟᱣᱟ, ᱢᱮᱫ ᱞᱩᱛᱩᱨ ᱧᱚᱜᱟᱜᱼᱟ ᱵᱚᱱ᱾ ᱴᱷᱤᱠ᱾ ᱥᱟᱱᱛᱟᱲ ᱜᱤᱫᱽᱨᱟᱹ ᱦᱩᱭ ᱠᱟᱛᱮ ᱥᱟᱱᱛᱟᱲ ᱛᱮ ᱱᱚᱣᱟ MIL ᱫᱚᱵᱚᱱ ᱫᱚᱦᱚᱭ ᱢᱟ᱾ ᱴᱷᱤᱠ, ᱴᱷᱤᱠ᱾ ᱟᱵᱚᱣᱟᱜ ᱜᱮ ᱵᱷᱟᱹᱞᱟᱹᱭᱚᱜᱼᱟ, ᱢᱟᱲᱟᱝ ᱥᱮᱫ ᱟᱵᱚᱣᱟᱜ ᱜᱮ ᱵᱮᱥ ᱥᱚᱦᱚᱡᱚᱜᱼᱟ ᱟᱨᱦᱚᱸ᱾ ᱪᱮᱫᱟᱜ ᱥᱮ 50% ᱠᱟᱛᱷᱟ ᱫᱚᱵᱚᱱ ᱵᱟᱲᱟᱭᱟ ᱥᱟᱶᱛᱟ ᱨᱮᱱᱟᱜ ᱠᱟᱛᱷᱟ ᱫᱚ, ᱱᱚᱜᱼᱚᱭ ᱨᱚᱲ ᱠᱚ ᱪᱮᱫ ᱪᱮᱫ ᱛᱮᱜᱮ, ᱥᱮ ᱵᱟᱝᱟ? ᱴᱷᱤᱠ, ᱴᱷᱤᱠ᱾ ᱟᱵᱚ ᱟᱹᱨᱤᱪᱟᱹᱞᱤ ᱠᱚ ᱧᱮᱞ ᱧᱮᱞ ᱛᱮᱜᱮ᱾ ᱟᱨ ᱡᱩᱫᱤ ᱯᱟᱲᱦᱟᱣ ᱠᱷᱮᱛᱨᱚ ᱨᱮᱵᱚᱱ ᱟᱬᱜᱚᱱᱟ, ᱟᱨ 50% ᱵᱚᱱ ᱪᱮᱫ ᱞᱮᱠᱷᱟᱱ ᱜᱮ ᱟᱵᱚ ᱫᱚ ᱟᱹᱰᱤ ᱜᱟᱱ ᱠᱟᱛᱷᱟ ᱵᱚᱱ ᱵᱟᱲᱟᱭᱟ᱾ ᱟᱨ ᱩᱲᱤᱭᱟᱹ ᱠᱚᱛᱮ, ᱦᱤᱱᱫᱤ ᱠᱚᱛᱮ, ᱤᱝᱞᱤᱥ ᱠᱚᱛᱮ ᱠᱤ ᱮᱴᱟᱜ ᱞᱮᱝᱜᱩᱭᱮᱡᱽ ᱠᱚᱛᱮ, ᱥᱚᱝᱥᱠᱨᱤᱛ, ᱚᱱᱟ ᱫᱚ ᱟᱨᱦᱚᱸ ᱫᱩᱱᱤᱭᱟᱹ ᱵᱟᱰᱟᱭ ᱦᱩᱭᱩᱜᱼᱟ, ᱟᱹᱰᱤ ᱜᱟᱱ ᱡᱤᱱᱤᱥ ᱵᱟᱰᱟᱭ ᱦᱩᱭᱩᱜᱼᱟ, ᱥᱮ ᱵᱟᱝᱟ? ᱩᱱᱟᱹᱜ ᱵᱟᱰᱟᱭ ᱵᱟᱲᱟᱛᱮ ᱚᱠᱛᱚ ᱦᱚᱸ ᱵᱟᱝ ᱛᱟᱦᱮᱱᱟ, ᱩᱱᱟᱹᱜ ᱡᱷᱚᱛᱚ ᱦᱚᱸ ᱵᱟᱵᱚᱱ ᱴᱷᱤᱠᱟᱹ ᱫᱟᱲᱮᱭᱟᱜᱼᱟ᱾ ᱛᱚ ᱟᱵᱚ ᱥᱟᱶᱛᱟ ᱠᱟᱛᱷᱟ ᱫᱚ ᱟᱨᱦᱚᱸ ᱟᱹᱰᱤ ᱞᱚᱜᱚᱱ ᱜᱮᱵᱚᱱ ᱵᱟᱰᱟᱭ ᱫᱟᱲᱮᱭᱟᱜᱼᱟ᱾ ᱛᱚ ᱱᱚᱜᱼᱚᱭ ᱱᱚᱣᱟ ᱠᱟᱛᱷᱟ ᱜᱮᱞᱤᱧ ᱞᱟᱹᱭ ᱥᱚᱫᱚᱨ ᱠᱮᱜᱼᱟ᱾ ᱴᱷᱤᱠ ᱜᱮᱭᱟ, ᱛᱚᱵᱮ ᱟᱹᱞᱤᱧ ᱢᱟ ᱦᱟᱸᱜ ᱞᱤᱧ ᱟᱥᱟᱭᱟ ᱱᱚᱣᱟ ᱯᱮ ᱵᱟᱲᱟᱭ ᱠᱮᱫ ᱛᱟᱵᱚᱱᱟ᱾ ᱟᱥᱟᱭᱟᱞᱤᱧ ᱦᱟᱸᱜ ᱯᱟᱹᱴᱷᱩᱣᱟᱹ ᱜᱤᱫᱽᱨᱟᱹ ᱠᱚ MIL ᱫᱚ ᱦᱟᱸᱜ ᱥᱟᱱᱛᱟᱲ ᱵᱚᱱ ᱫᱚᱦᱚᱭᱟ ᱢᱮᱱᱛᱮ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾